ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ, ᱥᱟᱹᱜᱩᱱ ᱫᱟᱨᱟᱢ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ᱾ ᱛᱚ ᱦᱮᱸ, ᱟᱨ ᱟᱭᱢᱟ ᱫᱤᱱ ᱯᱚᱨ ᱜᱮ ᱢᱤᱫᱴᱟᱝ ᱢᱟᱨᱟᱝ ᱵᱷᱤᱰᱤᱭᱳᱧ ᱟᱹᱜᱩᱭᱮᱫᱟᱹᱧ᱾ ᱥᱳ, ᱛᱮᱦᱮᱧ ᱟᱞᱮ ᱠᱤᱪᱷᱩ, ᱟᱞᱮᱭᱟᱜ ᱡᱟᱦᱟᱸ ᱰᱤᱡᱟᱨᱴᱮᱥᱚᱱ ᱠᱚ ᱛᱟᱦᱮᱸ ᱠᱟᱱ ᱛᱟᱞᱮᱭᱟ ᱠᱨᱤᱭᱮᱴᱤᱵᱷ, ᱚᱱᱟ ᱠᱚ ᱡᱚᱛᱚ ᱯᱨᱤᱱᱴ ᱠᱟᱛᱮ ᱤᱧ ᱟᱹᱜᱩ ᱦᱚᱪᱚ ᱠᱟᱹᱫᱟᱹᱧ᱾ ᱦᱚᱸᱜᱼᱚᱭ ᱯᱩᱱᱭᱟᱹ ᱢᱮᱱᱟᱜᱼᱟ, ᱵᱟᱨᱭᱟ ᱠᱨᱤᱭᱮᱴᱤᱵᱷ, ᱵᱟᱨᱭᱟ ᱰᱤᱡᱟᱨᱴᱮᱥᱚᱱ᱾ ᱛᱚ ᱚᱱᱟᱜᱮ ᱛᱮᱦᱮᱧ ᱥᱮᱨ ᱴᱷᱮᱱ ᱞᱮ ᱤᱫᱤ ᱞᱟᱹᱜᱤᱫ ᱥᱟᱭᱤᱱ ᱦᱚᱪᱚ᱾ ᱟᱨ ᱤᱧᱟᱹᱜ ᱛᱷᱚᱲᱟ ᱵᱷᱩᱞ ᱟᱠᱟᱱ ᱛᱤᱧᱟᱹ, ᱢᱟᱱᱮ ᱤᱧ ᱩᱱᱟᱹᱜ ᱵᱟᱹᱧ ᱞᱚᱠᱠᱷᱚ ᱞᱮᱫᱟ᱾ ᱤᱧᱟᱹᱜ, ᱢᱟᱱᱮ ᱯᱮᱯᱟᱨ ᱱᱟᱢᱵᱟᱨ ᱛᱷᱚᱲᱟ ᱵᱷᱩᱞ ᱟᱠᱟᱱ ᱛᱤᱧᱟᱹ᱾ ᱱᱚᱜᱼᱚᱭ ᱛᱤᱧ ᱤᱧᱟᱹᱜ ᱥᱮᱞᱯᱷᱤ ᱠᱮᱢᱮᱨᱟ ᱛᱮ ᱵᱷᱤᱰᱤᱭᱳᱧ ᱠᱚᱨᱟᱣ ᱦᱚᱛᱮᱡ ᱛᱮ ᱠᱟᱹᱴᱤᱡ ᱩᱞᱴᱟᱹ ᱩᱞᱴᱟᱹ ᱧᱮᱞᱚᱜ ᱠᱟᱱ ᱛᱤᱧᱟᱹ᱾ ᱤᱧ ᱩᱫᱩᱜ ᱟᱯᱮ ᱠᱟᱹᱱᱟᱹᱧ, ᱦᱮᱸ, 1 ᱢᱤᱱᱤᱴ᱾ ᱛᱚ ᱦᱚᱸᱜᱼᱚᱭ ᱱᱚᱣᱟ ᱛᱤᱧ ᱤᱧᱟᱹᱜ ᱠᱨᱤᱭᱮᱴᱤᱵᱷ, ᱤᱧ ᱜᱟᱭᱟᱱᱤᱧ ᱚᱞ ᱠᱟᱹᱫᱟᱹᱧ᱾ ᱛᱚ ᱣᱮᱴ, ᱩᱫᱩᱜ ᱟᱯᱮ ᱠᱟᱹᱱᱟᱹᱧ᱾ ᱱᱚᱜᱼᱚᱭ ᱠᱚ ᱛᱤᱧ ᱤᱧᱟᱹᱜ ᱜᱟᱭᱟᱱ᱾ ᱱᱚᱣᱟ ᱠᱚᱫᱚ ᱡᱟᱦᱟᱸ ᱯᱳᱭᱞᱳ ᱨᱮ ᱚᱞ ᱢᱮᱛᱟᱜ ᱞᱮ ᱛᱟᱦᱮᱸᱫ ᱠᱚ ᱟᱨᱠᱤ, ᱚᱱᱟᱜᱮ᱾ ᱟᱨ ᱱᱚᱜᱼᱚᱭ ᱛᱤᱧ ᱤᱧᱟᱹᱜ ᱵᱟᱨᱭᱟ ᱜᱟᱭᱟᱱ, ᱢᱤᱫᱴᱟᱝ ᱫᱚ ᱢᱤᱫ ᱥᱩᱛᱟᱹᱢ ᱛᱮ ᱛᱚᱞ ᱟᱨ ᱢᱤᱫᱴᱟᱝ ᱫᱚ ᱦᱩᱭᱩᱜ ᱠᱟᱱᱟ ᱥᱟᱶᱛᱟ ᱪᱮᱫ ᱮ ᱠᱷᱚᱡᱚᱜ ᱠᱟᱱᱟ, ᱪᱮᱫ ᱮ ᱠᱷᱚᱡᱚᱜ ᱠᱟᱱ᱾ ᱛᱚ ᱱᱚᱝᱠᱟ ᱚᱞ ᱠᱟᱹᱫᱟᱹᱧ᱾ ᱱᱚᱣᱟ ᱨᱮ ᱵᱟᱨᱭᱟ ᱜᱟᱭᱟᱱ ᱢᱮᱱᱟᱜᱼᱟ᱾ 50 ᱯᱮᱡᱽ ᱚᱞ ᱠᱚ ᱢᱮᱛᱟᱜ ᱞᱮ ᱛᱟᱦᱮᱸᱫ, ᱵᱟᱴ ᱤᱧᱟᱹᱜ ᱫᱚ 47 ᱯᱮᱡᱽ ᱦᱩᱭ ᱟᱠᱟᱱ ᱛᱤᱧᱟᱹ ᱵᱟᱨᱭᱟ ᱜᱟᱭᱟᱱ ᱛᱮ᱾ ᱛᱚ ᱱᱚᱜᱼᱚᱭ, ᱟᱨ ᱢᱤᱫᱴᱟᱝ ᱦᱩᱭᱩᱜ ᱠᱟᱱᱟ ᱰᱤᱡᱟᱨᱴᱮᱥᱚᱱ᱾ ᱥᱳ ᱰᱤᱡᱟᱨᱴᱮᱥᱚᱱ ᱚᱠᱟᱴᱟᱜ ᱠᱟᱱᱟ? ᱱᱚᱜᱼᱚᱭ, ᱱᱚᱣᱟ ᱫᱚ ᱰᱤᱡᱟᱨᱴᱮᱥᱚᱱ᱾ ᱤᱧᱟᱹᱜ ᱚᱱᱟ ᱛᱷᱚᱲᱟ ᱚᱱᱟ ᱵᱷᱩᱞ ᱟᱠᱟᱱ ᱛᱤᱧᱟᱹ᱾ ᱱᱚᱰᱮ ᱯᱮᱯᱟᱨ 15ᱧ ᱚᱞ ᱠᱟᱫᱟᱹᱧ ᱨᱳᱢᱟᱱ ᱛᱮ, ᱠᱤᱱᱛᱩ ᱱᱚᱰᱮ ᱫᱚ 16 ᱦᱩᱭᱩᱜᱼᱟ, ᱢᱟᱱᱮ ᱟᱨ ᱢᱤᱫᱴᱟᱝ ᱟᱭ ᱵᱟᱹᱧ ᱮᱢ ᱠᱟᱫᱟ᱾ ᱥᱳ ᱚᱱᱟ ᱫᱚ ᱢᱟᱱᱮ ᱴᱟᱭᱯᱤᱝ ᱨᱮ ᱪᱮᱠᱟ ᱵᱷᱩᱞ ᱟᱠᱟᱱᱟ, ᱱᱚᱰᱮ ᱚᱞᱟᱜ ᱦᱩᱭᱩᱜᱼᱟ ᱠᱟᱹᱴᱤᱡ ᱱᱚᱰᱮ ᱦᱚᱸ᱾ ᱛᱟᱨᱯᱚᱨᱮ ᱱᱚᱣᱟ ᱥᱟᱢᱟᱝ ᱨᱮ ᱡᱟᱦᱟᱸ ᱯᱮᱡᱽ ᱠᱚ ᱢᱮᱱᱟᱜᱼᱟ ᱟᱨᱠᱤ, ᱚᱱᱟ ᱠᱚᱨᱮ ᱦᱚᱸ ᱥᱮᱢ ᱯᱨᱚᱵᱞᱮᱢ ᱜᱮ ᱦᱩᱭ ᱠᱟᱱ ᱛᱤᱧᱟᱹ, ᱥᱮᱢ ᱜᱤᱧ ᱵᱷᱩᱞ ᱠᱟᱹᱫᱟᱹᱧ᱾ ᱛᱚ ᱟᱥᱟᱭᱟᱹᱧ ᱱᱚᱣᱟ ᱠᱚᱫᱚ ᱦᱟᱸᱜ ᱴᱷᱤᱠ ᱞᱮᱠᱷᱟᱱ ᱜᱮ ᱴᱷᱤᱠᱚᱜᱼᱟ ᱦᱳᱭᱛᱳ᱾ ᱚᱸᱰᱮ ᱦᱟᱸᱜ, ᱱᱚᱰᱮ ᱦᱚᱸ ᱚᱞᱟᱜ ᱞᱟᱜᱟᱣ ᱤᱧᱟᱹ ᱦᱮᱸᱫᱮ ᱠᱟᱹᱞᱤ ᱛᱮ᱾ ᱟᱨ ᱤᱧᱟᱹᱜ ᱰᱤᱡᱟᱨᱴᱮᱥᱚᱱ, ᱟᱪᱪᱷᱟ, ᱤᱧᱟᱹᱜ ᱰᱤᱡᱟᱨᱴᱮᱥᱚᱱ ᱯᱮᱯᱟᱨᱤᱧ ᱩᱫᱩᱜ ᱟᱯᱮ ᱞᱟᱹᱜᱤᱫ ᱡᱮ ᱚᱠᱟᱴᱟᱜ ᱥᱟᱛᱟᱢ ᱠᱟᱱ ᱛᱤᱧᱟᱹ ᱟᱨᱠᱤ᱾ ᱦᱟᱯᱮ, ᱤᱧᱟᱹᱜ ᱥᱩᱪᱤ ᱯᱚᱛᱨᱚᱧ ᱩᱫᱩᱜ ᱟᱯᱮ ᱞᱟᱹᱜᱤᱫ᱾ ᱮᱛᱚ ᱱᱚᱣᱟ ᱠᱚ ᱠᱮᱴᱮᱡ ᱜᱮᱭᱟ ᱥᱮ, ᱢᱟᱱᱮ ᱵᱟᱝ ᱤᱭᱟᱹᱜ ᱠᱟᱱᱟ, ᱵᱟᱹᱧ ᱚᱴᱟᱜ ᱫᱟᱲᱮᱭᱟᱜ ᱠᱟᱹᱱᱟᱹᱧ, ᱱᱟᱣᱟ ᱜᱮᱭᱟ ᱛᱚ᱾ ᱥᱯᱮᱞᱤᱝ ᱠᱚ ᱛᱷᱚᱲᱟ ᱵᱷᱩᱞ ᱜᱮ ᱢᱮᱱᱟᱜᱼᱟ ᱚᱸᱰᱮ᱾ ᱱᱚᱜᱼᱚᱭ ᱛᱚᱨᱟ ᱥᱩᱪᱤ ᱥᱟᱠᱟᱢ, ᱱᱚᱜᱼᱚᱭ ᱥᱩᱪᱤ ᱥᱟᱠᱟᱢ᱾ ᱥᱟᱱᱛᱟᱲ ᱥᱟᱶᱛᱟ ᱨᱮᱭᱟᱜ ᱩᱯᱨᱩᱢ᱾ ᱤᱧᱟᱹᱜ ᱫᱚ ᱦᱩᱭᱩᱜ ᱠᱟᱱ ᱛᱤᱧᱟᱹ ᱥᱟᱱᱛᱟᱲ ᱥᱟᱶᱛᱟ ᱨᱮ ᱦᱚᱲ ᱥᱮᱨᱮᱧ ᱨᱮᱭᱟᱜ ᱢᱤᱫ ᱯᱚᱯᱚᱲᱦᱚᱱ᱾ ᱛᱚ ᱱᱚᱜᱼᱚᱭ ᱱᱚᱣᱟ ᱠᱚ ᱱᱚᱣᱟ ᱨᱮ ᱚᱞ ᱠᱟᱹᱫᱟᱹᱧ᱾ ᱥᱳ ᱱᱚᱣᱟ ᱠᱚ ᱦᱤᱛᱚᱜ ᱤᱧ ᱥᱟᱭᱤᱱ ᱦᱚᱪᱚᱭᱟᱹᱧ, ᱵᱟᱨᱭᱟᱧ ᱤᱫᱤᱭᱟ, ᱵᱟᱨᱭᱟ ᱨᱮ ᱥᱟᱭᱤᱱ, ᱟᱨ ᱱᱚᱣᱟ ᱠᱤᱱ ᱵᱟᱨᱭᱟ ᱫᱚ ᱤᱧ ᱴᱷᱮᱱᱤᱧ ᱫᱚᱦᱚ ᱠᱟᱜᱼᱟᱹᱧ᱾ ᱱᱚᱣᱟ ᱠᱤᱱ ᱦᱚᱸ, ᱱᱚᱣᱟ ᱢᱤᱫᱴᱟᱝ ᱠᱨᱤᱭᱮᱴᱤᱵᱷ ᱠᱟᱱᱟ, ᱱᱚᱣᱟᱴᱟᱜ ᱫᱚ ᱠᱨᱤᱭᱮᱴᱤᱵᱷ ᱠᱟᱱᱟ, ᱱᱚᱣᱟᱴᱟᱜ ᱫᱚ ᱰᱤᱡᱟᱨᱴᱮᱥᱚᱱ ᱠᱟᱱᱟ᱾ ᱱᱚᱣᱟ ᱱᱤᱭᱮ ᱯᱨᱚᱪᱩᱨ ᱫᱤᱱ ᱠᱷᱟᱴᱟᱣ ᱦᱩᱭᱮᱱᱟ, ᱮᱠᱫᱚᱢ ᱮᱢ ᱮ ᱯᱷᱟᱨᱥᱴ ᱠᱷᱚᱱᱟᱜ ᱜᱟᱭᱟᱱᱤᱧ ᱚᱞ ᱫᱟᱹᱧ, ᱱᱚᱣᱟ ᱠᱚᱧ ᱧᱮᱞ ᱫᱟᱹᱧ ᱡᱮ ᱤᱧ ᱚᱠᱟᱴᱟᱜ ᱥᱟᱛᱟᱢᱤᱧ ᱦᱟᱛᱟᱣᱟ, ᱚᱠᱟᱴᱟᱜ ᱵᱟᱝ᱾ ᱡᱮᱦᱮᱛᱩ ᱱᱚᱣᱟ ᱜᱮ ᱢᱩᱪᱟᱹᱫ ᱠᱟᱱ ᱛᱤᱧᱟ, ᱛᱚ ᱚᱱᱟ ᱛᱟᱦᱞᱮ ᱱᱚᱣᱟ ᱠᱚ ᱞᱟᱜᱟᱣ ᱞᱟᱹᱜᱤᱫᱼᱟ᱾ ᱟᱞᱮ ᱫᱚ ᱵᱟᱝ, ᱯᱨᱚᱛᱛᱮᱠᱴᱟ, ᱪᱮᱫ ᱤᱧ ᱞᱟᱹᱭᱟ, ᱥᱴᱩᱰᱮᱱᱴ ᱜᱮ ᱱᱚᱣᱟ ᱞᱟᱜᱟᱣ ᱟᱠᱟᱫ ᱠᱚᱣᱟ᱾ ᱟᱞᱮ ᱠᱷᱚᱱ ᱞᱟᱦᱟ ᱡᱟᱦᱟᱸ ᱞᱟᱦᱟ ᱵᱮᱪ ᱠᱚ ᱛᱟᱦᱮᱸ ᱠᱟᱱᱟ, ᱩᱱᱠᱩ ᱫᱟᱫᱟ ᱫᱤᱫᱤ ᱛᱟᱠᱚ ᱦᱚᱸ ᱞᱟᱜᱟᱣ ᱠᱚᱣᱟ, ᱟᱞᱮ ᱠᱷᱚᱱᱟᱜ ᱯᱚᱨᱮ ᱡᱟᱦᱟᱸᱭ ᱩᱱᱠᱩ ᱦᱚᱸ ᱞᱟᱜᱟᱣ ᱠᱚᱣᱟ᱾ ᱵᱟᱱᱟᱨ ᱜᱮ ᱥᱮᱢ ᱜᱮᱭᱟ, ᱵᱟᱲᱟᱭ ᱯᱮ, ᱟᱹᱰᱤ ᱦᱚᱲ ᱜᱮ ᱵᱟᱨᱭᱟ ᱠᱟᱞᱟᱨ ᱠᱚ ᱚᱰᱚᱠ ᱦᱚᱪᱚ ᱠᱟᱫᱟ᱾ ᱠᱨᱤᱭᱮᱴᱤᱵᱷ ᱚᱠᱚᱭ ᱫᱚ ᱢᱮᱨᱩᱱ ᱠᱚ ᱚᱰᱚᱠ ᱦᱚᱪᱚ ᱠᱟᱫᱟ, ᱚᱠᱚᱭ ᱫᱚ ᱥᱚᱵᱩᱡ, ᱚᱱᱠᱟ, ᱢᱟᱱᱮ ᱟᱞᱟᱫᱟ ᱟᱞᱟᱫᱟ ᱠᱟᱞᱟᱨ᱾ ᱠᱤᱱᱛᱩ ᱤᱧ ᱫᱚ ᱯᱩᱱᱭᱟᱹ ᱜᱮ ᱮᱠᱤ ᱠᱟᱞᱟᱨ ᱜᱤᱧ ᱚᱰᱚᱠ ᱦᱚᱪᱚ ᱠᱟᱫᱟᱹᱧ, ᱟᱨ ᱠᱨᱤᱭᱮᱴᱤᱵᱷ ᱰᱤᱡᱟᱨᱴᱮᱥᱚᱱ ᱢᱟᱱᱮ ᱥᱮᱢ ᱜᱤᱧ ᱚᱰᱚᱠ ᱦᱚᱪᱚ ᱠᱟᱫᱟ, ᱵᱟᱱᱟᱨ ᱜᱮ ᱵᱞᱩ᱾ ᱛᱚ ᱪᱚᱞᱚ, ᱚᱱᱟ ᱵᱮᱜᱽ ᱛᱮᱜᱮᱧ ᱤᱫᱤᱭᱟᱹᱧ᱾ ᱯᱨᱚᱪᱩᱨ ᱦᱟᱢᱟᱞ ᱠᱟᱱᱟ ᱠᱤᱱᱛᱩ ᱱᱚᱣᱟ᱾ ᱚᱰᱚᱠ ᱟᱠᱟᱱᱟᱹᱧ, ᱪᱟᱞᱟᱜ ᱠᱟᱹᱱᱟᱹᱧ ᱦᱟᱸᱜ ᱥᱟᱭᱠᱮᱞ ᱛᱮ᱾ ᱟᱨ ᱡᱮᱴᱷᱤ ᱛᱟᱹᱠᱤᱱ ᱠᱤᱱ ᱦᱤᱡᱩᱜ ᱠᱟᱱᱟ ᱠᱤᱱ, ᱩᱱᱠᱤᱱ ᱫᱚ ᱦᱟᱸᱰᱮ ᱯᱨᱤᱱᱴ ᱛᱟᱹᱠᱤᱱ ᱛᱚ ᱚᱸᱰᱮ ᱢᱮᱱᱟᱜ ᱠᱤᱱᱟ᱾ ᱛᱚ ᱦᱤᱡᱩᱜ ᱟᱹᱠᱤᱱ ᱦᱟᱸᱜ ᱯᱚᱨᱮ ᱧᱚᱜ ᱛᱮ, ᱤᱧ ᱠᱤᱱ ᱢᱮᱛᱟᱫᱤᱧᱟ ᱞᱟᱦᱟ ᱦᱟᱛᱟᱲᱚᱜ ᱢᱮ᱾ ᱛᱚ ᱱᱚᱜᱼᱚᱭ ᱛᱤᱧ ᱵᱮᱜᱽ, ᱟᱨ ᱧᱮᱞ ᱯᱮ, ᱚᱱᱟ ᱰᱟᱹᱨ ᱠᱚ ᱵᱟᱝ ᱨᱟᱹᱯᱩᱫ ᱠᱟᱱ ᱛᱟᱦᱮᱸᱫ, ᱡᱚᱛᱚ ᱪᱮᱫ ᱠᱟ ᱦᱟᱱᱛᱮ ᱱᱟᱛᱮ ᱢᱟᱜ ᱠᱟᱛᱮ ᱠᱚ ᱤᱫᱤ ᱪᱟᱵᱟ ᱠᱟᱫᱟ ᱠᱚ᱾ ᱛᱚ ᱪᱚᱞᱚ ᱛᱟᱦᱚᱞᱮ, ᱡᱟ ᱥᱤᱛᱩᱝ ᱠᱟᱱᱟ ᱥᱮ ᱮᱠᱫᱚᱢ ᱟᱹᱰᱤ ᱡᱳᱨ, ᱴᱩᱯᱤ ᱦᱚᱨᱚᱜ ᱠᱟᱛᱮ ᱦᱚᱸ ᱠᱟᱡᱽ ᱵᱟᱭ ᱮᱢ ᱮᱫᱟ᱾ ᱱᱚᱰᱮ ᱜᱮ ᱩᱱᱟᱹᱜ ᱥᱤᱛᱩᱝ ᱠᱟᱱᱟ, ᱛᱟᱦᱚᱞᱮ ᱵᱷᱟᱵᱤ ᱯᱮ ᱚᱲᱟᱜ ᱪᱟᱞᱟᱣ ᱠᱟᱛᱮ ᱦᱚᱸ ᱟᱨᱚ ᱪᱮᱫ ᱞᱮᱠᱟ ᱟᱹᱭᱠᱟᱹᱜᱼᱟ᱾ ᱚᱲᱟᱜ ᱥᱮᱫ ᱢᱟ ᱟᱨᱚ ᱡᱟᱹᱥᱛᱤ ᱥᱤᱛᱩᱝ ᱠᱟᱱᱟ ᱢᱟᱭ ᱞᱟᱹᱭᱫᱟ᱾ ᱪᱚᱞᱚ, ᱮᱠᱟᱞᱛᱮ ᱰᱤᱯᱟᱨᱴᱢᱮᱱᱴ ᱨᱮ ᱧᱟᱯᱟᱢ ᱦᱩᱭᱩᱜᱼᱟ, ᱦᱮᱸ ᱥᱮ? ᱰᱤᱯᱟᱨᱴᱢᱮᱱᱴ ᱦᱮᱡ ᱦᱩᱭ ᱠᱟᱱᱟ᱾ ᱠᱤᱪᱷᱩ ᱦᱚᱲᱟᱜ ᱫᱚ ᱥᱳᱭ ᱦᱩᱭ ᱠᱟᱱᱟ, ᱠᱤᱪᱷᱩ ᱦᱚᱲᱟᱜ ᱫᱚ ᱵᱟᱝ᱾ ᱛᱮᱦᱮᱧ ᱜᱮ ᱡᱚᱢᱟ ᱦᱟᱛᱟᱣ ᱠᱚ ᱞᱟᱹᱭ ᱫᱟᱠᱚ, ᱟᱨ ᱤᱧᱟᱹᱜ ᱢᱟ ᱵᱷᱩᱞ ᱢᱮᱱᱟᱜ ᱛᱤᱧᱟᱹ, ᱟᱫᱚ ᱚᱱᱟᱜᱮ ᱴᱷᱤᱠ ᱤᱧ ᱞᱟᱹᱭ ᱫᱟᱹᱧ᱾ ᱟᱫᱚ ᱥᱮᱨ ᱚᱱᱟ ᱦᱚᱭ ᱨᱮᱱᱟᱜ ᱦᱚᱭ ᱦᱚᱸ ᱞᱟᱡᱟᱣ ᱜᱤᱧ ᱟᱹᱭᱠᱟᱹᱣᱟ, ᱵᱚᱛᱚᱨ ᱜᱤᱧ ᱟᱹᱭᱠᱟᱹᱣᱟ᱾ ᱮᱢᱟᱜᱼᱟ ᱠᱚ ᱵᱟᱝ ᱪᱚ᱾ ᱡᱟᱠ ᱜᱮ᱾ ᱥᱳᱭ ᱠᱮᱫᱟ ᱥᱩᱢᱤᱛᱨᱟ? ᱦᱮᱸ, ᱥᱳᱭ ᱦᱩᱭᱮᱱ ᱛᱤᱧᱟ᱾ ᱟᱢᱟᱜ? ᱦᱮᱸ ᱯᱨᱚᱢᱤ, ᱥᱳᱭ ᱠᱮᱫᱟ? ᱱᱤᱛ ᱟᱢ ᱦᱚᱸᱛᱚ ᱱᱤᱛᱚᱜ ᱜᱮᱢ ᱦᱮᱡ ᱮᱱᱟ᱾ ᱱᱤᱭᱟᱹ ᱦᱚᱸ ᱥᱳᱭ ᱦᱩᱭ ᱠᱟᱱ ᱛᱟᱭᱟ, ᱱᱩᱠᱤᱱ ᱫᱚ ᱵᱟᱨ ᱦᱚᱲ ᱢᱤᱫ ᱥᱟᱶ ᱛᱮᱜᱮ ᱠᱤᱱ ᱦᱮᱡ ᱠᱟᱱ ᱛᱟᱦᱮᱸᱫ ᱠᱤᱱ᱾ ᱡᱚᱛᱚ ᱜᱮ ᱴᱷᱤᱠ ᱜᱮᱭᱟ ᱴᱷᱤᱠ ᱫᱚ, ᱠᱤᱱᱛᱩ ᱢᱟᱱᱮ ᱴᱟᱭᱯᱤᱝ ᱠᱚ ᱮᱛᱚ ᱵᱷᱩᱞ, ᱪᱤᱠᱟᱹᱛᱮ ᱪᱚᱝ ᱵᱷᱩᱞ ᱟᱠᱟᱱ᱾ ᱯᱩᱨᱟᱹ ᱟᱹᱠᱤᱱᱟᱜ ᱥᱟᱵ ᱠᱟᱛᱮ ᱠᱚ ᱫᱮᱱ ᱩᱫᱩᱜ ᱢᱮ ᱠᱟᱹᱴᱤᱡ ᱪᱟᱞᱟᱝ᱾ ᱯᱚᱛᱟᱢ᱾ ᱚᱠᱟᱴᱟᱜ ᱫᱚ, ᱚᱠᱟᱴᱟᱜ, ᱱᱚᱣᱟᱴᱟᱜ ᱫᱚ ᱠᱨᱤᱭᱮᱴᱤᱵᱷ, ᱱᱚᱣᱟᱴᱟᱜ ᱫᱚ ᱠᱨᱤᱭᱮᱴᱤᱵᱷ, ᱦᱮᱸ, ᱦᱮᱸ᱾ ᱥᱚᱵᱩᱡᱟᱜ ᱫᱚ, ᱦᱮᱸ᱾ ᱟᱨ ᱱᱚᱣᱟ ᱢᱮᱨᱩᱱᱟᱜ ᱫᱚ? ᱱᱚᱣᱟ ᱫᱚ ᱰᱤᱡᱟᱨᱴᱮᱥᱚᱱ᱾ ᱰᱤᱡᱟᱨᱴᱮᱥᱚᱱ᱾ ᱟᱨ ᱡᱤᱨᱤ ᱦᱚᱸ ᱥᱮᱢ ᱜᱮ᱾ ᱥᱮᱢ, ᱥᱮᱢ᱾ ᱩᱯᱷ᱾ ᱵᱟᱵᱟ ᱨᱮ, ᱡᱚᱛᱚ ᱨᱟᱹᱥᱠᱟᱹ ᱛᱮᱠᱚ ᱫᱚᱱ ᱵᱟᱲᱟᱭ ᱫᱟᱠᱚ᱾ ᱤᱧ ᱦᱚᱸ ᱟᱹᱰᱤ ᱨᱟᱹᱥᱠᱟᱹ ᱜᱤᱧ ᱟᱹᱭᱠᱟᱹᱣᱟ᱾ ᱤᱧ ᱚᱞ ᱦᱚᱪᱚ ᱠᱟᱹᱫᱟᱹᱧ, ᱟᱭ ᱧᱮᱞ ᱯᱮ᱾ ᱚᱸᱰᱮ ᱟᱭ ᱪᱮᱫ ᱛᱚ ᱵᱟᱝ ᱛᱟᱦᱮᱸ ᱠᱟᱱ ᱛᱤᱧᱟᱹ, ᱚᱸᱰᱮ ᱟᱭ ᱤᱧ ᱵᱟᱹᱭᱥᱟᱹᱣ ᱠᱟᱫᱟ᱾ ᱟᱭ ᱞᱮᱠᱟ ᱧᱮᱞᱚᱜ ᱠᱟᱱᱟ ᱥᱮ ᱵᱟᱝ ᱠᱤ ᱡᱟᱹᱱᱤ, ᱧᱮᱞᱚᱜ ᱟᱨ ᱵᱟᱝ ᱧᱮᱞᱚᱜ᱾ ᱞᱟᱹᱭ ᱫᱟᱠᱚ ᱛᱚ ᱛᱮᱦᱮᱧ ᱡᱚᱢᱟ, ᱚᱱᱟ ᱦᱚᱛᱮᱡ ᱛᱮ ᱱᱚᱝᱠᱟ ᱡᱚᱛᱚ ᱪᱷᱚᱵᱤ ᱞᱮ ᱫᱷᱩᱨᱟᱹᱣ ᱠᱟᱱᱟᱞᱮ᱾ ᱟᱞᱮᱭᱟᱜ ᱯᱨᱚᱪᱩᱨ ᱠᱩᱠᱢᱩ ᱢᱮᱱᱟᱜᱼᱟ ᱡᱮ ᱮᱱᱦᱤᱞᱳᱜ, ᱡᱮᱫᱤᱱ ᱦᱤᱞᱳᱜ ᱵᱷᱟᱭᱵᱟ ᱦᱩᱭᱩᱜ ᱛᱟᱞᱮᱭᱟ, ᱮᱱᱦᱤᱞᱳᱜ ᱥᱟᱹᱲᱤ ᱵᱟᱸᱫᱮ ᱠᱟᱛᱮ ᱞᱮ ᱦᱤᱡᱩᱜ ᱟᱞᱮ, ᱛᱟᱨᱯᱚᱨᱮ ᱱᱚᱣᱟ ᱥᱟᱵ ᱠᱟᱛᱮ ᱞᱮ ᱵᱷᱤᱰᱤᱭᱳ ᱟᱞᱮ, ᱪᱷᱚᱵᱤᱭᱟᱞᱮ᱾ ᱛᱩᱞᱟᱹᱣ ᱯᱮ᱾ ᱤᱧ ᱞᱟᱹᱭᱫᱟᱹᱧ ᱪᱮᱫ, ᱚᱸᱰᱮ ᱦᱤᱡᱩᱜ ᱢᱮ, ᱦᱟᱱᱮ ᱦᱟᱸᱰᱮ ᱜᱮ ᱦᱮᱡ ᱞᱮᱱᱠᱷᱟᱱ ᱜᱮ ᱵᱷᱟᱜᱮ ᱠᱚᱜ ᱠᱮᱭᱟ᱾ ᱦᱮᱸ, ᱦᱟᱸᱰᱮ ᱜᱮ ᱴᱷᱤᱠ ᱜᱮᱭᱟ᱾ ᱯᱷᱳᱱᱤᱧ ᱪᱟᱹᱞᱩ ᱜᱮᱭᱟ ᱛᱚ? ᱦᱳᱭ, ᱦᱳᱭ, ᱦᱳᱭ᱾ ᱫᱷᱟᱹᱨ, ᱵᱮᱠᱜᱨᱟᱣᱩᱱᱰ ᱵᱷᱟᱜᱮ ᱵᱟᱝ ᱧᱮᱞᱚᱜ ᱠᱟᱱᱟ ᱡᱩᱫᱤ᱾ ᱵᱟᱝ ᱧᱮᱞᱚᱜ ᱠᱟᱱᱟ᱾ ᱥᱴᱮᱴᱟᱥ ᱪᱮᱠᱟᱢ ᱮᱢᱟ ᱞᱟᱹᱭ ᱢᱮᱥᱮ? ᱛᱟᱦᱞᱮ ᱚᱸᱰᱮ ᱜᱮ ᱛᱤᱸᱜᱩᱱ ᱢᱮ, ᱦᱟᱱᱛᱮ ᱫᱩᱣᱟᱹᱨ ᱧᱮᱞᱚᱜ ᱢᱟ᱾ ᱦᱟᱯᱮ ᱱᱟ, ᱠᱟᱹᱴᱤᱡ ᱪᱟᱞᱟᱝ ᱚᱱᱟ ᱫᱩᱣᱟᱹᱨ ᱫᱚᱧ ᱡᱷᱤᱡ ᱠᱟᱜ ᱞᱮᱜᱮ᱾ ᱥᱚᱨᱤ᱾ ᱨᱩᱣᱟᱹᱲ ᱦᱩᱭᱩᱜ ᱠᱟᱱᱟ ᱰᱤᱯᱟᱨᱴᱢᱮᱱᱴ ᱠᱷᱚᱱ᱾ ᱡᱚᱛᱚ ᱠᱟᱹᱢᱤ ᱜᱮ ᱯᱨᱟᱭ ᱦᱩᱭᱱᱟ᱾ ᱢᱤᱫᱴᱟᱝ ᱫᱚᱧ, ᱚᱱᱟ ᱠᱤᱱ ᱵᱟᱨᱭᱟ, ᱵᱟᱨ ᱠᱚᱯᱤ ᱫᱚᱧ ᱡᱚᱢᱟ ᱦᱚᱴᱚ ᱠᱟᱹᱫᱟᱹᱧ, ᱟᱨ ᱵᱟᱹᱠᱤ ᱡᱟᱦᱟᱸ ᱢᱮᱱᱟᱜ ᱛᱤᱧᱟᱹ ᱚᱱᱟ ᱫᱚᱧ ᱡᱚᱢᱟᱧ᱾ ᱟᱨ ᱦᱟᱱᱠᱩ ᱛᱚᱨᱟ ᱠᱚ ᱞᱟᱦᱟ ᱟᱠᱟᱱ ᱛᱟᱞᱮᱭᱟ ᱠᱚ᱾ ᱡᱤᱨᱤ ᱦᱤᱨᱤ, ᱠᱚᱱᱤᱠᱟ, ᱥᱮᱢᱚᱞ, ᱩᱱᱠᱩ ᱫᱚᱠᱚ ᱞᱟᱦᱟ ᱟᱠᱟᱱ ᱛᱟᱞᱮᱭᱟ ᱠᱚ᱾ ᱟᱨ ᱤᱧ ᱦᱟᱸᱜ ᱢᱤᱫᱴᱟᱝ ᱛᱤ ᱛᱮ ᱥᱟᱭᱠᱮᱞ ᱤᱧ ᱪᱟᱹᱞᱩᱭ ᱫᱟᱹᱧ, ᱟᱨ ᱵᱟᱝ ᱰᱷᱚᱝ ᱤᱧᱟ ᱵᱮᱪᱟᱨᱟ ᱢᱤᱫᱴᱟᱝ ᱛᱤ ᱛᱮ ᱥᱟᱭᱠᱮᱞ ᱪᱟᱹᱞᱩ᱾ ᱪᱟᱨ ᱡᱚᱱᱮᱨ ᱪᱟᱨᱴᱮ ᱯᱮᱡᱽ᱾ ᱪᱮᱫ ᱪᱚᱭ ᱞᱟᱹᱭ ᱵᱟᱹᱧ ᱵᱩᱡᱽ ᱫᱟ᱾ ᱪᱮᱫ ᱚᱱᱟ ᱠᱩᱯᱚᱱ? ᱪᱮᱫ ᱚᱱᱟ ᱠᱩᱯᱚᱱ? ᱰᱤᱱᱟᱨ ᱠᱩᱯᱚᱱ, ᱞᱟᱧᱪ ᱠᱩᱯᱚᱱ ᱠᱚ᱾ ᱛᱤᱱᱟᱹᱜ ᱠᱟᱛᱮ, ᱟᱢ ᱛᱤᱱᱟᱹᱜ ᱠᱟᱛᱮᱢ ᱦᱟᱛᱟᱣ ᱠᱮᱫᱟ? ᱤᱧ ᱛᱮᱦᱮᱧ ᱯᱩᱱᱭᱟᱹᱧ ᱦᱟᱛᱟᱣ ᱠᱮᱫᱟ, 10 ᱴᱟᱠᱟ᱾ ᱟᱨ ᱱᱤᱛᱚᱜ ᱠᱚ ᱟᱹᱠᱷᱨᱤᱧᱟ 10 ᱴᱟᱠᱟ ᱠᱟᱛᱮ᱾ ᱟᱞᱮ ᱦᱚᱸ 10 ᱴᱟᱠᱟ ᱠᱟᱛᱮ ᱜᱮᱧ ᱦᱟᱛᱟᱣ ᱠᱮᱫᱟ᱾ 30 ᱴᱟᱠᱟ ᱠᱟᱛᱮ ᱠᱚ ᱟᱹᱠᱷᱨᱤᱧ ᱮᱫᱟ ᱛᱚᱠᱷᱚᱱ᱾ ᱟᱞᱮ ᱦᱚᱸ᱾ ᱱᱚᱜᱼᱚᱭ ᱛᱟᱞᱮ ᱵᱤᱫᱟᱹᱭᱚᱜ ᱨᱮᱱᱟᱜ ᱯᱷᱨᱚᱢ, ᱦᱮᱸ ᱥᱮ ᱵᱟᱝ? ᱫᱚᱦᱚ ᱠᱟᱯᱮ ᱠᱟᱹᱱᱟᱹᱧ ᱭᱟ, ᱡᱟᱦᱟᱸ ᱛᱤᱥ ᱱᱚᱣᱟ ᱠᱚᱧ ᱠᱚᱭᱚᱜ ᱵᱟᱲᱟᱭᱟ, ᱤᱧ ᱨᱮᱱ ᱜᱤᱫᱽᱨᱟᱹ ᱠᱚᱧ ᱩᱫᱩᱜ ᱵᱟᱲᱟ ᱟᱠᱚᱣᱟ᱾ ᱩᱱᱠᱩ ᱠᱟᱠᱩ ᱛᱟᱠᱚ, ᱦᱟᱛᱚᱢ ᱛᱟᱠᱚ, ᱵᱟ, ᱠᱟᱠᱩ, ᱢᱟᱢᱟ ᱛᱟᱠᱚ, ᱢᱟᱢᱟ ᱛᱟᱠᱚ, ᱠᱟᱠᱤ ᱛᱟᱠᱚ᱾ ᱤᱧ ᱴᱷᱮᱱ 50 ᱴᱟᱠᱟ ᱢᱮᱱᱟᱜᱼᱟ᱾ ᱤᱧ ᱴᱷᱮᱱ ᱛᱚ 100 ᱴᱟᱠᱟ ᱢᱮᱱᱟᱜᱼᱟ᱾ ᱮᱲᱮ ᱠᱟᱛᱷᱟ ᱫᱚ ᱵᱟᱹᱧ ᱞᱟᱹᱭᱟ, ᱛᱮᱦᱮᱧᱟᱜ ᱡᱟᱦᱟᱸ ᱥᱤᱛᱩᱝ ᱟᱹᱭᱠᱟᱹᱜ ᱠᱟᱱᱟ ᱥᱮ, ᱢᱟᱱᱮ ᱩᱱᱟᱹᱜ ᱫᱚ ᱥᱤᱛᱩᱝ ᱵᱟᱹᱱᱩᱜᱼᱟ, ᱠᱤᱱᱛᱩ ᱩᱫᱽᱜᱟᱹᱨ, ᱮᱛᱚ ᱩᱫᱽᱜᱟᱹᱨ ᱠᱟᱱᱟ, ᱟᱹᱲᱤᱥ ᱜᱮ ᱟᱹᱭᱠᱟᱹᱜ ᱠᱟᱱᱟ᱾ ᱛᱚ ᱡᱟᱠ ᱜᱮ, ᱰᱤᱯᱟᱨᱴᱢᱮᱱᱴ ᱠᱷᱚᱱᱟᱜ ᱦᱮᱡ ᱦᱩᱭ ᱠᱟᱱᱟ, ᱦᱮᱡ ᱠᱟᱛᱮ ᱮᱠᱟᱞᱛᱮ ᱫᱟᱠᱟ ᱠᱚ ᱡᱚᱢ ᱦᱩᱭᱱᱟ, ᱠᱟᱨᱚᱱ ᱥᱮᱛᱟᱜ ᱨᱮ ᱡᱚᱢ ᱵᱟᱝ ᱦᱩᱭ ᱠᱟᱱ ᱛᱟᱦᱮᱸ ᱫᱚ ᱚᱱᱠᱟ, ᱟᱨ ᱯᱨᱚᱪᱩᱨ ᱨᱮᱸᱜᱮᱡ ᱠᱤᱫᱤᱧᱟ ᱮᱠᱫᱚᱢ᱾ ᱟᱨ ᱱᱤᱛᱚᱜ ᱚᱞᱨᱮᱰᱤ 2:30 ᱵᱟᱡᱟᱣ ᱠᱟᱱᱟ, ᱢᱟᱱᱮ ᱫᱟᱠᱟ ᱫᱚ ᱡᱚᱢ ᱠᱟᱛᱮ ᱜᱮᱧ ᱦᱮᱡ ᱮᱱᱟ, ᱤᱧ ᱟᱨ ᱢᱤᱱᱩ ᱞᱤᱧ ᱪᱟᱞᱟᱣ ᱞᱮᱱᱟ, ᱡᱚᱢ ᱠᱟᱛᱮ ᱞᱤᱧ ᱦᱮᱡ ᱞᱮᱱᱟ᱾ ᱟᱫᱚ ᱰᱷᱮᱸᱲᱚᱥ ᱟᱨ ᱟᱞᱩ ᱠᱚ ᱩᱛᱩ ᱟᱞᱮ ᱛᱟᱦᱮᱸᱫ, ᱤᱧ ᱫᱚ ᱫᱚᱢᱮᱧ ᱠᱩᱥᱤᱭᱟᱜᱼᱟ ᱰᱷᱮᱸᱲᱚᱥ ᱟᱨ ᱟᱞᱩ᱾ ᱛᱚ ᱵᱷᱟᱜᱮ ᱜᱮ ᱡᱚᱢ ᱦᱩᱭᱱᱟ, ᱟᱨ ᱱᱤᱛᱚᱜ ᱮᱛᱚ ᱚᱥᱚᱥᱛᱤ ᱟᱹᱭᱠᱟᱹᱜ ᱠᱟᱱᱟ, ᱢᱟᱱᱮ ᱟᱹᱰᱤ ᱠᱞᱟᱱᱛᱚ ᱟᱹᱭᱠᱟᱹᱜ ᱠᱟᱱᱟ ᱮᱠᱫᱚᱢ᱾ ᱛᱚ ᱪᱚᱞᱚ, ᱵᱟᱹᱭ ᱵᱟᱹᱭᱛᱮ ᱨᱩᱢ ᱥᱮᱫ ᱵᱚᱞᱚᱱ ᱦᱩᱭᱩᱜᱼᱟ᱾ ᱤᱧ ᱨᱮᱱ ᱨᱩᱢᱢᱮᱴ ᱮᱠᱷᱚᱱᱳ ᱚᱵᱫᱤ ᱟᱹᱣᱨᱤ ᱦᱤᱡᱩᱜᱼᱟᱭ᱾ ᱛᱮᱦᱮᱧ ᱫᱚ ᱡᱚᱢ ᱫᱚ ᱡᱟᱹᱱᱤᱡ ᱵᱟᱭ ᱦᱮᱡ ᱟᱠᱟᱱᱟᱭ᱾ ᱢᱟᱱᱮ ᱮᱢᱱᱤ ᱛᱮᱫᱚ ᱠᱞᱟᱥ ᱛᱟᱦᱮᱱ ᱛᱟᱠᱚᱣᱟ, ᱟᱨ ᱛᱮᱦᱮᱧ ᱫᱚ ᱠᱞᱟᱥ ᱮ ᱪᱟᱞᱟᱣ ᱠᱟᱱᱟ ᱮᱱᱟᱱ ᱨᱮᱜᱮ, ᱠᱤᱱᱛᱩ ᱮᱠᱷᱚᱱ ᱚᱵᱫᱤ ᱵᱟᱭ ᱦᱮᱡ ᱟᱠᱟᱱᱟ᱾ ᱟᱫᱚ ᱡᱟᱹᱱᱤᱡ ᱠᱷᱟᱱ ᱫᱚ ᱛᱮᱦᱮᱧ ᱫᱚ ᱦᱟᱸᱰᱮ ᱤᱧ ᱨᱮ ᱡᱟᱦᱟᱸ ᱠᱮᱱᱴᱤᱱ ᱢᱮᱱᱟᱜᱼᱟ ᱚᱸᱰᱮ ᱵᱷᱟᱥᱟ ᱵᱷᱚᱵᱚᱱ ᱥᱩᱨ ᱨᱮ, ᱚᱸᱰᱮᱱᱟᱜ ᱠᱮᱱᱴᱤᱱ ᱨᱮᱜᱮ ᱦᱚᱭᱛᱳ ᱛᱮᱦᱮᱧ ᱫᱚ ᱡᱚᱢ ᱮᱫᱟ, ᱚᱱᱟᱛᱮ ᱡᱚᱢ ᱵᱟᱭ ᱦᱮᱡ ᱟᱠᱟᱱᱟ᱾ ᱮᱠᱞᱟ ᱜᱮ ᱨᱩᱢ ᱨᱮ ᱢᱤᱱᱟᱹᱧᱟ᱾ ᱵᱷᱟᱜᱮ ᱟᱹᱭᱠᱟᱹᱜᱼᱟ ᱮᱠᱞᱟ ᱜᱮ ᱨᱩᱢ ᱨᱮ ᱛᱟᱦᱮᱱ᱾ ᱪᱚ, ᱛᱟᱦᱞᱮ ᱢᱤᱫᱴᱮᱱ ᱠᱟᱹᱢᱤ ᱫᱚ ᱯᱩᱨᱟᱹᱣᱮᱱ ᱛᱤᱧᱟ, ᱰᱤᱡᱟᱨᱴᱮᱥᱚᱱ ᱠᱚ ᱡᱚᱢᱟ ᱦᱩᱭ ᱠᱟᱱ ᱛᱤᱧᱟ᱾ ᱱᱤᱛᱚᱜ ᱫᱚ ᱥᱩᱫᱷᱩ ᱵᱷᱟᱭᱵᱟ ᱦᱤᱞᱳᱜ ᱟᱞᱮ ᱤᱱᱴᱟᱨᱵᱷᱤᱭᱩ ᱠᱚ ᱦᱟᱛᱟᱣ ᱛᱟᱞᱮᱭᱟ ᱠᱚ, ᱪᱮᱫ ᱠᱚᱞᱮ ᱚᱞ ᱠᱟᱫᱟ ᱚᱱᱟ ᱠᱚᱨᱮ ᱫᱚ ᱠᱩᱞᱤ ᱞᱮᱭᱟ, ᱤᱱᱟᱹᱠᱷᱟᱱ ᱜᱮ ᱦᱩᱭᱮᱱ ᱛᱟᱞᱮᱭᱟ᱾ ᱛᱟᱨᱯᱚᱨᱮ ᱫᱚ ᱪᱮᱫ, ᱵᱟᱹᱭ ᱵᱟᱹᱭᱛᱮ ᱱᱳᱴ ᱤᱭᱩᱡᱽ ᱠᱚ ᱠᱚᱨᱟᱣ ᱠᱟᱛᱮ ᱟᱫᱚ ᱜᱷᱮᱸᱴ ᱯᱚᱛᱨᱚ ᱠᱟᱛᱮ ᱚᱲᱟᱜ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱚ ᱦᱮᱡ ᱠᱟᱹᱱᱟᱹᱧ ᱚᱱᱛᱮ ᱩᱯᱮᱞᱟ ᱛᱟᱠᱚ ᱦᱳᱥᱴᱮᱞ, ᱩᱱᱠᱩ ᱦᱳᱥᱴᱮᱞ ᱪᱮᱫ ᱤᱧ ᱞᱟᱹᱭᱟ, ᱠᱩᱞᱦᱤ ᱥᱮᱫ ᱨᱤᱧ ᱫᱩᱲᱩᱵ ᱟᱠᱟᱱᱟᱹᱧ᱾ ᱟᱫᱚ ᱩᱯᱮᱞᱤᱧ ᱛᱟᱺᱜᱤ ᱠᱟᱫᱮᱭᱟᱹᱧ, ᱢᱟᱱᱮ ᱛᱟᱲᱟᱜ ᱠᱟᱫᱮᱭᱟᱹᱧ ᱦᱟᱸᱜ, ᱚᱨᱚᱥᱨᱤ ᱪᱟᱞᱟᱣ ᱠᱟᱱᱟᱭ᱾ ᱛᱚ ᱚᱱᱟ ᱦᱚᱛᱮᱡ ᱛᱮ ᱟᱫᱚ ᱛᱤᱨᱮᱪᱚ ᱦᱤᱡᱩᱜ, ᱯᱷᱳᱱ ᱟᱭ ᱠᱟᱹᱱᱟᱹᱧ, ᱯᱷᱳᱱ ᱦᱚᱸ ᱵᱟᱭ ᱨᱤᱥᱤᱵᱷ ᱮᱫ ᱛᱤᱧᱟᱹᱭ᱾ ᱛᱚ ᱡᱟᱜᱮ ᱡᱟᱹᱯᱤᱫ ᱞᱤᱫᱟᱹᱧ ᱠᱟᱹᱴᱤᱡ ᱪᱟᱞᱟᱝ, ᱮᱱᱟᱱ ᱢᱟ ᱡᱟᱧ ᱞᱟᱸᱜᱟᱭᱮᱱᱟ ᱥᱮ, ᱮᱠᱫᱚᱢ ᱥᱚᱛᱛᱤ ᱥᱚᱛᱛᱤ ᱜᱤᱧ ᱞᱟᱹᱭᱫᱟᱹᱧ᱾ ᱛᱚ ᱱᱤᱛᱚᱜ ᱱᱚᱣᱟ ᱠᱚᱨᱮ ᱢᱟᱸᱡᱟᱱ ᱵᱮᱲᱟ ᱫᱩᱲᱩᱵ ᱵᱟᱲᱟ ᱥᱮ ᱮᱛᱚ ᱪᱮᱦᱨᱟ ᱟᱹᱭᱠᱟᱹᱜᱼᱟ, ᱢᱟᱱᱮ ᱵᱤᱥᱮᱥ ᱠᱚᱨᱮ ᱥᱤᱛᱩᱝ ᱫᱤᱱ᱾ ᱨᱟᱵᱟᱝ ᱫᱤᱱ ᱫᱚ ᱱᱤᱛᱚᱜ ᱫᱚ ᱩᱱᱟᱹᱜ ᱜᱤᱫᱽᱨᱟᱹ ᱠᱚ ᱵᱟᱠᱚ ᱛᱟᱦᱮᱱᱟ ᱠᱚ, ᱠᱤᱱᱛᱩ ᱥᱤᱛᱩᱝ ᱫᱤᱱ ᱫᱚ ᱱᱚᱣᱟ ᱠᱚᱨᱮ ᱟᱹᱰᱤ ᱜᱷᱟᱹᱲᱤᱡ ᱦᱟᱹᱵᱤᱡ ᱠᱚ ᱛᱟᱦᱮᱱᱟ ᱠᱚ᱾ ᱟᱞᱮᱭᱟᱜ ᱫᱚ 9:30 ᱦᱟᱹᱵᱤᱡ ᱛᱚ ᱱᱚᱣᱟ ᱠᱚᱨᱮ, ᱢᱟᱱᱮ 9:30 ᱦᱟᱹᱵᱤᱡ, 9:30 ᱛᱮ ᱟᱞᱮ ᱦᱳᱥᱴᱮᱞ ᱵᱚᱞᱚᱜ ᱞᱟᱜᱟᱣ ᱞᱮᱭᱟ᱾ ᱛᱚ 9ᱴᱟ ᱦᱟᱹᱵᱤᱡ ᱫᱚ ᱱᱚᱣᱟ ᱠᱚᱨᱮ ᱟᱭᱢᱟ ᱰᱚᱭᱢᱟ ᱵᱟᱲᱟᱭ ᱜᱮᱭᱟᱞᱮ᱾ ᱟᱨ ᱡᱮᱦᱮᱛᱩ ᱟᱞᱮ ᱫᱚ ᱡᱚᱢ ᱫᱚ ᱵᱟᱭᱨᱮ ᱩᱰᱩᱠᱚᱜ ᱞᱟᱜᱟᱣ ᱞᱮᱭᱟ, ᱢᱟᱱᱮ ᱦᱳᱥᱴᱮᱞ ᱵᱟᱭᱨᱮ, ᱠᱮᱢᱯᱟᱥ ᱵᱷᱤᱛᱨᱤ ᱨᱮᱜᱮ, ᱠᱤᱱᱛᱩ ᱦᱳᱥᱴᱮᱞ ᱵᱟᱭᱨᱮ᱾ ᱛᱚ ᱚᱱᱟᱛᱮ ᱟᱞᱮ ᱫᱚ ᱵᱷᱟᱜᱮ ᱜᱮ ᱞᱟᱵᱷ ᱫᱚ ᱦᱩᱭ ᱠᱟᱱ ᱛᱟᱞᱮᱭᱟ᱾ ᱛᱚ ᱛᱤᱨᱮᱪᱚᱝ ᱩᱯᱮᱞᱟᱭ ᱦᱤᱡᱩᱜᱼᱟᱭ, ᱞᱟᱡᱟᱜ ᱠᱟᱹᱱᱟᱹᱧ ᱱᱚᱣᱟ ᱠᱚᱨᱮ ᱫᱩᱲᱩᱵ ᱵᱟᱲᱟ᱾ ᱛᱮᱦᱮᱧ ᱫᱚ ᱩᱱᱟᱹᱜ ᱜᱤᱫᱽᱨᱟᱹ ᱦᱚᱸ ᱵᱟᱹᱱᱩᱜ ᱠᱚᱣᱟ, ᱡᱚᱛᱚ ᱚᱠᱟ ᱠᱟᱱ ᱪᱚᱠᱚ᱾ ᱱᱚᱰᱮ ᱢᱤᱫᱴᱮᱱ ᱢᱮᱱᱟᱭᱟ, ᱩᱱᱤ ᱯᱷᱳᱱ ᱛᱮ ᱜᱚᱞᱯᱷᱚ ᱵᱟᱲᱟᱭᱮᱫᱟᱭ᱾ ᱚᱱᱛᱮ ᱨᱮ ᱢᱤᱫ ᱦᱚᱲᱮ ᱫᱩᱲᱩᱵ ᱠᱟᱱᱟᱭ, ᱤᱧ ᱱᱚᱰᱮᱧ ᱫᱩᱲᱩᱵ ᱠᱟᱹᱱᱟᱹᱧ᱾ ᱟᱨ ᱱᱚᱱᱛᱮ ᱠᱚᱞᱟ ᱵᱷᱚᱵᱚᱱ ᱜᱮᱴ ᱪᱟᱞᱟᱣᱱᱟ, ᱚᱱᱛᱮ ᱠᱚᱞᱟ ᱵᱷᱚᱵᱚᱱ, ᱱᱚᱛᱮ ᱥᱚᱝᱜᱤᱛ ᱵᱷᱚᱵᱚᱱ᱾ ᱛᱚ ᱚᱸᱰᱮ ᱠᱷᱚᱱᱟᱜ ᱩᱯᱮᱞᱟᱭ ᱦᱤᱡᱩᱜᱼᱟᱭ ᱦᱟᱸᱜ, ᱟᱫᱚ ᱛᱤᱨᱮ ᱪᱚ ᱦᱤᱡᱩᱜ ᱠᱤ ᱡᱟᱹᱱᱤ᱾ ᱯᱨᱚᱪᱩᱨ ᱥᱮᱛᱟ ᱢᱮᱱᱟᱜ ᱠᱚᱣᱟ ᱱᱚᱸᱰᱮ᱾ ᱟᱨ ᱱᱚᱣᱟ ᱠᱚᱨᱮ ᱮᱛᱚ, ᱢᱟᱱᱮ ᱟᱞᱮ ᱦᱳᱥᱴᱮᱞ ᱨᱮᱦᱚᱸ, ᱩᱯᱮᱞᱟ ᱛᱟᱠᱚ ᱦᱳᱥᱴᱮᱞ ᱨᱮᱦᱚᱸ ᱮᱛᱚ ᱥᱮᱛᱟ ᱯᱨᱮᱢᱤ ᱢᱮᱱᱟᱜ ᱠᱚᱣᱟ ᱥᱮ᱾ ᱤᱧ ᱫᱚ ᱥᱮᱛᱟ ᱫᱚ ᱴᱷᱤᱠ ᱫᱚ ᱴᱷᱤᱠ ᱜᱮ, ᱦᱮᱸ, ᱠᱤᱱᱛᱩ ᱫᱚᱢᱮᱧ ᱵᱚᱛᱚᱨ ᱟᱠᱚᱣᱟᱧ, ᱫᱚᱢᱮ ᱜᱮᱨ ᱵᱟᱲᱟ ᱞᱮᱠᱷᱟᱱ ᱫᱚ ᱫᱟᱭᱟ ᱜᱮ᱾ ᱥᱮᱛᱟ ᱟᱨ ᱯᱩᱥᱤ ᱵᱟᱹᱧ ᱠᱩᱥᱤᱭᱟᱠᱚᱣᱟ, ᱱᱚᱣᱟ ᱫᱚ ᱵᱟᱝ, ᱠᱩᱥᱤ ᱫᱚᱧ ᱠᱩᱥᱤᱭᱟᱠᱚᱣᱟ, ᱠᱤᱱᱛᱩ ᱵᱚᱛᱚᱨ ᱦᱚᱸ ᱫᱚᱢᱮᱧ ᱵᱚᱛᱚᱨ ᱠᱚᱣᱟ᱾ ᱚᱱᱟ ᱦᱚᱛᱮᱡ ᱛᱮ ᱤᱧ ᱫᱚ ᱟᱹᱥᱩᱞ ᱴᱟᱹᱥᱩᱞ ᱫᱚ ᱵᱟᱝ᱾ ᱟᱨ ᱟᱸᱡᱚᱢ ᱫᱟᱹᱧ ᱫᱤᱫᱤ ᱢᱤᱫᱴᱟᱝ ᱯᱩᱥᱤ ᱟᱹᱥᱩᱞ ᱠᱟᱫᱮᱭᱟ ᱚᱲᱟᱜ ᱨᱮ, ᱠᱤ ᱡᱟᱹᱱᱤ ᱦᱟᱸᱜ ᱪᱮᱫ ᱪᱤᱠᱟᱹ ᱵᱟᱲᱟᱭᱮᱫ ᱛᱟᱞᱮᱭᱟᱭ ᱯᱩᱥᱤ᱾ ᱩᱯᱮᱞᱟ ᱛᱟᱠᱚ ᱦᱳᱥᱴᱮᱞ ᱥᱟᱢᱟᱝ ᱠᱷᱚᱱᱤᱧ ᱦᱮᱡ ᱮᱱᱟᱹᱧ᱾ ᱟᱹᱰᱤ ᱜᱷᱟᱹᱲᱤᱡ ᱤᱧ ᱫᱩᱲᱩᱵ ᱠᱟᱱ ᱛᱟᱦᱮᱸᱫ, ᱠᱤᱱᱛᱩ ᱩᱯᱮᱞᱟ ᱵᱟᱭ ᱦᱮᱡ ᱦᱚᱫ ᱞᱮᱱᱟᱭ᱾ ᱟᱫᱚ ᱚᱱᱟ ᱦᱚᱛᱮᱡ ᱛᱮ ᱤᱧ ᱫᱚ ᱜᱚᱜᱚ ᱛᱟᱠᱚ ᱠᱚ ᱯᱷᱳᱱ ᱠᱮᱫ ᱠᱷᱟᱱ ᱫᱚ ᱟᱫᱚᱧ ᱯᱷᱳᱱ ᱯᱷᱳᱱ ᱛᱮ ᱜᱚᱞᱯᱷᱚ ᱜᱚᱞᱯᱷᱚ ᱛᱮ ᱟᱞᱮ ᱦᱳᱥᱴᱮᱞ ᱤᱧ ᱦᱮᱡ ᱮᱱᱟᱹᱧ᱾ ᱛᱟᱨᱯᱚᱨᱮ ᱟᱫᱚ ᱦᱮᱡ ᱮᱱᱟᱹᱧ, ᱦᱮᱡ ᱠᱟᱛᱮ ᱫᱟᱠᱟ ᱡᱚᱢ ᱫᱚᱧ ᱪᱟᱞᱟᱣ ᱮᱱᱟ᱾ ᱫᱟᱠᱟ ᱡᱚᱢ ᱠᱷᱚᱱᱟᱜ ᱱᱚᱜᱼᱚᱭ ᱱᱤᱛᱚᱜ ᱤᱧ ᱦᱮᱡ ᱠᱟᱹᱱᱟᱹᱧ, ᱦᱮᱡ ᱠᱟᱛᱮ ᱟᱫᱚᱧ ᱫᱩᱲᱩᱵ ᱵᱟᱲᱟ ᱠᱟᱱ ᱛᱟᱦᱮᱸᱫ ᱤᱧ᱾ ᱟᱫᱚ ᱟᱪᱠᱟ ᱜᱤᱧ ᱫᱤᱥᱟᱹ ᱠᱮᱫᱟ ᱡᱮ ᱵᱷᱤᱰᱤᱭᱳ ᱫᱚ ᱵᱟᱹᱧ ᱪᱟᱵᱟ ᱟᱠᱟᱫᱟ᱾ ᱛᱚ ᱡᱟᱜᱮ ᱛᱟᱦᱚᱞᱮ ᱪᱚᱞᱚ, ᱜᱟᱯᱟ ᱟᱨᱦᱚᱸ ᱥᱮᱛᱟᱜ ᱥᱮᱛᱟᱜ ᱵᱮᱨᱮᱫ ᱞᱟᱜᱟᱣ ᱞᱮᱭᱟ, ᱯᱨᱚᱪᱩᱨ ᱠᱟᱹᱢᱤ᱾ ᱢᱟᱱᱮ ᱜᱟᱯᱟ ᱞᱮ ᱢᱚᱱᱮᱭ ᱫᱟᱞᱮ ᱡᱮ ᱩᱯᱟᱥᱚᱱᱟ ᱜᱨᱚᱦᱚ ᱞᱮ ᱪᱟᱞᱟᱜᱼᱟ, ᱡᱮ ᱰᱮᱨᱤ ᱯᱷᱳᱱ ᱞᱮᱫᱟᱭ᱾ ᱛᱚ ᱥᱮᱛᱟᱜ 5:30 ᱡᱚᱠᱷᱚᱱ ᱚᱸᱰᱮ ᱩᱯᱟᱥᱚᱱᱟ ᱜᱨᱚᱦᱚ ᱪᱟᱞᱟᱜ ᱦᱩᱭᱩᱜᱼᱟ, ᱚᱱᱟ ᱛᱮᱫᱚ ᱛᱟᱲᱟᱛᱟᱲᱤ ᱡᱟᱹᱯᱤᱫ ᱦᱩᱭᱩᱜᱼᱟ, ᱡᱟᱛᱮ ᱠᱚᱨᱮ ᱜᱟᱯᱟ ᱥᱮᱛᱟᱜ ᱨᱮ ᱛᱟᱲᱟᱛᱟᱲᱤ ᱵᱮᱨᱮᱫ ᱫᱟᱲᱮᱭᱟᱜ ᱢᱟᱹᱧ᱾ ᱴᱷᱤᱠ ᱜᱮᱭᱟ ᱛᱟᱦᱚᱞᱮ, ᱪᱚᱞᱚ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱫᱟᱹᱧ᱾ ᱜᱟᱯᱟ ᱩᱯᱟᱥᱚᱱᱟ ᱜᱨᱚᱦᱚᱧ ᱪᱟᱞᱟᱜᱼᱟ, ᱚᱸᱰᱮᱱᱟᱜ ᱵᱷᱤᱰᱤᱭᱳ ᱠᱚᱦᱚᱸ ᱛᱩᱞᱟᱹᱣ ᱨᱮᱱᱟᱜ ᱤᱧ ᱪᱮᱥᱴᱟᱭᱟ᱾ ᱚᱸᱰᱮ ᱫᱚ ᱠᱷᱩᱵ ᱮᱠᱴᱟ ᱵᱷᱤᱰᱤᱭᱳ ᱵᱟᱠᱚ ᱛᱩᱞᱟᱹᱣ ᱦᱚᱪᱚ ᱞᱮᱜᱮᱭᱟ ᱠᱚ, ᱛᱚ ᱛᱚᱵᱩ ᱟᱯᱮ ᱥᱟᱞᱟᱜ ᱤᱧ ᱥᱮᱭᱟᱨᱤᱧ, ᱴᱷᱤᱠ ᱜᱮᱭᱟ, ᱥᱮᱭᱟᱨᱤᱧ᱾ ᱪᱚᱞᱚ ᱛᱟᱦᱚᱞᱮ ᱡᱚᱛᱚ ᱦᱚᱲ ᱜᱮ ᱥᱟᱹᱜᱩᱱ ᱧᱤᱫᱟᱹ ᱟᱨ ᱴᱟᱴᱟ᱾